ᱯᱷᱨᱮᱱᱰᱥ, ᱛᱚ ᱪᱮᱫ ᱞᱮᱠᱟ ᱢᱮᱱᱟᱜ ᱯᱮᱭᱟ? ᱡᱚᱛᱚ ᱠᱚ ᱱᱟᱯᱟᱭ ᱜᱮ ᱢᱮᱱᱟᱜ ᱯᱮᱭᱟ ᱛᱚ? ᱛᱚ ᱛᱮᱦᱮᱧ ᱫᱚ ᱧᱮᱞᱟᱵᱚᱱ ᱡᱮ ᱣᱟᱞ ᱯᱮᱯᱟᱨ ᱨᱮ ᱪᱮᱫ ᱞᱮᱠᱟᱛᱮ ᱵᱷᱤᱰᱤᱭᱳ ᱵᱚᱱ ᱥᱮᱴᱤᱝ ᱫᱟᱲᱮᱭᱟᱜᱼᱟ, ᱴᱷᱤᱠ ᱜᱮᱭᱟ? ᱛᱚ ᱤᱧ ᱥᱮᱴᱤᱝ ᱠᱟᱛᱮ ᱤᱧ ᱩᱫᱩᱜ ᱟᱵᱚᱱᱟ᱾ ᱛᱚ ᱯᱳᱭᱞᱳ ᱛᱮ ᱜᱮᱞᱟᱨᱤ ᱨᱮ ᱪᱟᱞᱟᱜ ᱛᱟᱵᱚᱱᱟ, ᱴᱷᱤᱠ ᱜᱮᱭᱟ? ᱜᱮᱞᱟᱨᱤ ᱨᱮ ᱪᱟᱞᱟᱣ ᱠᱟᱛᱮ ᱡᱮ ᱠᱳᱱᱳ ᱵᱷᱤᱰᱤᱭᱳ, ᱛᱚ ᱤᱧ ᱚᱸᱰᱮ ᱱᱤᱡᱮ ᱛᱤᱧ ᱠᱮᱢᱮᱨᱟ ᱠᱟᱫᱟ, ᱚᱱᱟ ᱵᱷᱤᱰᱤᱭᱳ ᱣᱟᱞ ᱯᱮᱯᱟᱨ ᱡᱟᱥᱴ ᱥᱮᱴ ᱠᱟᱜ ᱠᱟᱹᱱᱟᱹᱧ᱾ ᱛᱚ ᱱᱚᱜᱼᱚ ᱱᱚᱝᱠᱟ ᱚᱯᱥᱮᱱ ᱦᱤᱡᱩᱜᱼᱟ᱾ ᱛᱚ ᱱᱚᱜᱼᱚᱭ ᱠᱤᱱ ᱮᱱᱮᱡ ᱠᱟᱱᱟ᱾ ᱛᱟᱨᱯᱚᱨᱮ ᱚᱸᱰᱮ ᱚᱠᱟᱴᱟᱜ ᱥᱠᱨᱤᱱ ᱨᱮ ᱥᱮᱴ ᱠᱟᱜᱼᱟ, ᱦᱳᱢ ᱥᱠᱨᱤᱱ ᱥᱮ ᱞᱚᱠ ᱥᱠᱨᱤᱱ ᱨᱮ, ᱛᱚ ᱤᱧ ᱦᱳᱢ ᱥᱠᱨᱤᱱ ᱨᱮ ᱥᱮᱴ ᱠᱟᱜᱼᱟ᱾ ᱛᱚ ᱡᱟᱹᱱᱤᱡ ᱠᱷᱟᱱ ᱥᱮᱴ ᱠᱟᱱᱟ, ᱠᱚᱝᱜᱨᱮᱪᱩᱞᱮᱥᱚᱱ, ᱥᱮᱴ ᱠᱟᱱᱟ ᱡᱟᱹᱱᱤᱡ ᱠᱷᱟᱱ᱾ ᱫᱮᱠᱷᱤ, ᱦᱮᱸ, ᱠᱷᱩᱵ ᱵᱮᱥ ᱠᱤᱱ ᱮᱱᱮᱡ ᱠᱟᱱᱟ ᱮᱠᱴᱤᱝ᱾ ᱟᱨ ᱱᱚᱰᱮ ᱡᱟᱦᱟᱱᱟᱜ ᱜᱮ ᱠᱮᱴᱟᱜᱚᱨᱤ ᱫᱟᱲᱮᱭᱟᱜᱼᱟᱢ᱾ ᱛᱚ ᱴᱷᱤᱠᱟᱹᱱ ᱜᱮᱭᱟ, ᱛᱚᱵᱮ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱ ᱠᱷᱟᱡ ᱛᱚᱵᱮ ᱞᱟᱭᱤᱠ ᱛᱟᱵᱚᱱ ᱟᱨ ᱯᱮ ᱥᱮᱭᱟᱨ ᱛᱟᱵᱚᱱᱟ᱾ ᱛᱚ ᱛᱮᱦᱮᱧ ᱫᱚ ᱤᱱᱠᱟᱹ ᱜᱮ, ᱢᱟ ᱛᱚᱵᱮ ᱡᱚᱦᱟᱨ᱾ ᱛᱚ ᱢᱤᱫᱴᱮᱡ ᱠᱟᱛᱷᱟ ᱤᱧ ᱦᱤᱲᱤᱧ ᱠᱟᱜᱼᱟ, ᱢᱟᱱᱮ ᱵᱷᱤᱰᱤᱭᱳ ᱣᱟᱞ ᱯᱮᱯᱟᱨ ᱫᱚ ᱡᱚᱛᱚ ᱢᱳᱵᱟᱭᱤᱞ ᱨᱮᱫᱚ ᱵᱟᱭ ᱥᱟᱯᱳᱨᱴᱟ, ᱚᱠᱟ ᱚᱠᱟ ᱢᱳᱵᱟᱭᱤᱞ ᱨᱮ ᱥᱟᱯᱳᱨᱴᱟ, ᱚᱠᱟ ᱚᱠᱟ ᱢᱳᱵᱟᱭᱤᱞ ᱨᱮ ᱵᱟᱝ᱾ ᱤᱧᱟᱹᱜ ᱫᱚ MI device ᱠᱟᱱ ᱛᱤᱧᱟᱹ, ᱛᱚ ᱚᱱᱟ ᱠᱷᱟᱹᱛᱤᱨ ᱡᱟᱦᱟᱸᱭ ᱠᱚᱣᱟᱜ MI device ᱠᱟᱱ ᱛᱟᱠᱚᱣᱟ ᱩᱱᱠᱩ ᱫᱚ ᱡᱟᱹᱨᱩᱲ ᱦᱩᱭᱩᱜᱼᱟ᱾